ᱭᱟ, ᱥᱟᱹᱨᱤᱜᱮ, ᱥᱮᱨᱮᱧ ᱠᱚᱧ ᱦᱤᱲᱤᱧ ᱪᱟᱵᱟ ᱠᱮᱜᱼᱟ, ᱨᱟᱦᱟ ᱠᱚᱦᱚᱧ ᱦᱤᱲᱤᱧ ᱪᱟᱵᱟ ᱠᱮᱜᱼᱟ᱾ ᱮᱸᱜᱟᱛᱮ, ᱦᱟᱯᱮ ᱥᱮ, ᱛᱮᱦᱮᱧ ᱫᱚᱧ ᱥᱮᱨᱮᱧ ᱵᱤᱰᱟᱹᱣ ᱞᱮᱜᱮ, ᱜᱟᱱᱚᱜ ᱠᱟᱱᱟ ᱥᱮ ᱵᱟᱝᱟ᱾ ᱜᱟᱱ ᱢᱟ ᱱᱟᱦᱟᱜ ᱨᱩ ᱢᱟᱧ ᱜᱟᱱ ᱠᱮᱫ᱾ ᱫᱟᱭᱟ ᱜᱚᱫᱚᱜ ᱢᱮᱨᱮ ᱪᱟᱸᱫᱚ, ᱢᱟᱭᱟ ᱜᱚᱫᱚᱜ ᱢᱮᱨᱮ, ᱫᱟᱭᱟ ᱜᱚᱫᱚᱜ ᱢᱮᱨᱮ ᱪᱟᱸᱫᱚ, ᱢᱟᱭᱟ ᱜᱚᱫᱚᱜ ᱢᱮᱨᱮ᱾ ᱥᱩᱞᱩᱠ ᱨᱮᱞᱮ ᱛᱟᱦᱮᱸ ᱠᱚᱜ ᱢᱟ ᱱᱚᱣᱟ ᱢᱩᱞᱩᱠ ᱨᱮ᱾ ᱫᱟᱫᱟ, ᱟᱹᱰᱤ ᱠᱚᱲᱟ ᱜᱮ ᱫᱮᱭᱟ᱾ ᱵᱚᱸᱜᱟ᱾ ᱵᱟᱝ, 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 ᱪᱮᱫ ᱠᱚᱲᱟ? ᱠᱚᱲᱟ᱾ ᱵᱟᱝ, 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 ᱪᱮᱫ ᱠᱚᱲᱟ? ᱠᱚᱲᱟ, ᱠᱚᱲᱟ ᱠᱷᱟᱱ ᱦᱟᱹᱱᱤᱭᱮ ᱵᱩᱞ ᱠᱚᱜ, ᱟᱢ ᱦᱚᱸ ᱵᱩᱞ ᱠᱚᱜ, ᱤᱧ ᱦᱚᱸ ᱵᱩᱞ ᱠᱚᱜ ᱛᱟᱭᱟ᱾ ᱥᱟᱹᱨᱤ ᱜᱮ ᱫᱚ᱾ ᱥᱟᱱᱛᱟᱲ ᱠᱟᱛᱷᱟ ᱛᱮ ᱞᱟᱹᱭ ᱢᱮ, ᱢᱟᱱᱮ ᱟᱹᱰᱤ ᱵᱷᱟᱹᱜᱤ, ᱵᱟᱠᱷᱟᱱ ᱟᱹᱰᱤ ᱪᱚᱨᱚᱠ, ᱵᱟᱠᱷᱟᱱ ᱟᱹᱰᱤ ᱨᱚᱢᱚᱡᱽ᱾ ᱟᱪᱪᱷᱟ, ᱚᱱᱟ ᱡᱟᱦᱟᱱᱟᱜ ᱜᱮ ᱞᱟᱹᱭ ᱢᱮ, ᱪᱮᱫ ᱚᱱᱟ ᱵᱷᱤᱛᱤᱨ ᱨᱮ? ᱟᱪᱪᱷᱟ, ᱟᱪᱪᱷᱟ, ᱟᱹᱰᱤ ᱵᱷᱟᱹᱜᱤ᱾ ᱟᱹᱰᱤ ᱵᱷᱟᱹᱜᱤ᱾ ᱟᱹᱰᱤ, ᱟᱹᱰᱤ ᱵᱷᱟᱹᱜᱤ ᱢᱟ, ᱟᱪᱪᱷᱟ᱾ ᱟᱫᱚ ᱢᱟᱥᱮ ᱟᱨ ᱫᱩᱲᱦᱟᱹ᱾ ᱨᱩᱭᱟᱹᱧ᱾ ᱨᱩᱭᱟᱢ᱾ ᱥᱮᱧ ᱠᱚᱴᱟᱵᱟ? ᱠᱚᱴᱟᱵ ᱱᱟᱦᱟᱜ᱾ ᱨᱩ ᱫᱚ ᱟᱢ ᱨᱩᱭ ᱢᱮ ᱵᱟᱠᱷᱟᱱ᱾ ᱨᱩ᱾ ᱤᱧᱤᱧ ᱠᱚᱴᱟᱵᱟ᱾ ᱦᱟᱯᱮ ᱥᱮ ᱨᱩ, ᱨᱩ, ᱨᱩ᱾ ᱮ, ᱱᱚᱜᱼᱚᱭ ᱱᱚᱰᱮ ᱢᱮᱱᱟᱜᱼᱟ᱾ ᱵᱟᱥ, ᱵᱟᱥ, ᱵᱟᱥ᱾ ᱦᱚᱸ, ᱢᱟᱥᱮ᱾ ᱟᱪᱪᱷᱟ, ᱛᱚᱵᱮᱧ ᱮᱢᱟᱜᱟᱜᱼᱟ᱾ ᱢᱟᱥᱮ, ᱢᱟᱥᱮ, ᱢᱟᱥᱮ᱾ ᱫᱟᱭᱟ ᱜᱚᱫᱚᱜ ᱢᱮᱨᱮ ᱪᱟᱸᱫᱚ, ᱢᱟᱭᱟ ᱜᱚᱫᱚᱜ ᱢᱮᱨᱮ, ᱫᱟᱭᱟ ᱜᱚᱫᱚᱜ ᱢᱮᱨᱮ ᱪᱟᱸᱫᱚ, ᱢᱟᱭᱟ ᱜᱚᱫᱚᱜ ᱢᱮᱨᱮ, ᱥᱩᱞᱩᱠ ᱨᱮᱞᱮ ᱛᱟᱦᱮᱸ ᱪᱮᱞᱮᱭᱟ? ᱢᱟᱭᱟ, 112 ᱯᱷᱳᱱ ᱟᱫᱮᱭᱟ᱾ ᱢᱟᱭᱟ, 112, 112, 112 ᱯᱷᱳᱱ ᱟᱫᱮᱭᱟ᱾ ᱢᱟᱭᱟ, ᱢᱟᱭᱟ, 112, 108 ᱯᱷᱳᱱ ᱟᱫᱮᱭᱟ᱾ 1008 ᱫᱚ᱾ ᱟᱹᱰᱤ ᱠᱚᱲᱟ ᱠᱮᱫᱮᱭᱟ ᱱᱚᱣᱟ ᱫᱮᱭᱟ᱾ ᱵᱟᱯ ᱨᱮ᱾ ᱞᱟᱹᱭᱟᱭ ᱠᱟᱱ ᱜᱮ ᱛᱟᱦᱮᱸᱫ ᱵᱤᱱ, ᱵᱟᱝ? ᱟᱹᱰᱤ ᱞᱟᱹᱭᱟᱭ ᱠᱟᱱ ᱜᱮ ᱛᱟᱦᱮᱸᱫ, ᱟᱹᱰᱤ ᱠᱚᱲᱟ ᱦᱟᱸᱜ᱾ ᱭᱟ, ᱰᱟᱸᱰᱟ ᱠᱚ ᱞᱟᱠᱟᱞ ᱞᱩᱜᱩᱲ ᱪᱟᱵᱟᱭᱮᱱᱟ, ᱢᱟᱭᱟ᱾ ᱭᱟ, ᱢᱟ, 1008 ᱭᱟ, ᱯᱷᱳᱱ ᱛᱟᱞᱟᱝ ᱢᱮ᱾ 1008, ᱢᱟ, ᱢᱟ, ᱢᱟ᱾ 1008 ᱫᱚ ᱵᱟᱝ, 108, 108᱾ 108, ᱢᱟᱭᱟ, ᱢᱟᱭᱟ, 108, ᱢᱟ, ᱢᱟ᱾ ᱵᱟᱝ, ᱯᱷᱳᱱ ᱱᱟᱢᱵᱟᱨ ᱩᱰᱩᱠ ᱢᱮ᱾ ᱪᱮᱫ ᱦᱟᱹᱥᱩ ᱠᱮᱫ ᱢᱮᱭᱟ ᱡᱟᱹᱥᱛᱤ ᱫᱚ? ᱭᱟ, ᱱᱚᱣᱟ ᱰᱟᱸᱰᱟ ᱠᱚ ᱦᱟᱹᱥᱩ ᱪᱟᱵᱟ ᱠᱮᱫᱟ᱾ ᱢᱮᱛᱟᱢ ᱠᱟᱹᱱᱟᱹᱧ ᱯᱟᱨᱟ ᱟᱹᱰᱤ ᱠᱚᱲᱟ ᱦᱟᱸᱜ᱾ ᱟᱹᱰᱤ ᱠᱚᱲᱟ᱾ ᱵᱟᱝᱟ, ᱵᱟᱝᱟ, 108, 108 ᱯᱷᱳᱱ ᱢᱮ᱾ ᱢᱟ, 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 ᱞᱚᱜᱚᱱ᱾ ᱯᱷᱳᱱ ᱚᱠᱟᱨᱮ? ᱞᱟᱲᱟᱣ, ᱞᱟᱲᱟᱣ ᱠᱟᱱ ᱛᱤᱧᱟ᱾ ᱚᱠᱟ ᱨᱮᱪᱚᱧ ᱫᱚᱦᱚ ᱠᱮᱫ? ᱯᱷᱳᱱ, ᱢᱟ, ᱞᱚᱜᱚᱱ, ᱞᱚᱜᱚᱱ, ᱞᱚᱜᱚᱱ᱾ ᱭᱟ, ᱢᱟ᱾ ᱚᱠᱟ ᱨᱮᱪᱚᱧ ᱫᱚᱦᱚ ᱠᱮᱫ ᱯᱷᱳᱱ? ᱞᱚᱜᱚᱱ, ᱞᱚᱜᱚᱱ᱾ ᱫᱩᱥᱟᱹ, ᱫᱩᱥᱟᱹ, ᱤᱭᱟᱹ᱾ ᱫᱩᱥᱟᱹ, ᱚᱠᱟᱨᱮ? ᱤᱭᱟᱹ, ᱤᱭᱟᱹ, ᱢᱟ, ᱭᱟ, ᱯᱷᱳᱱ ᱟᱹᱜᱩᱭ ᱢᱮ ᱦᱟᱸᱰᱮ ᱠᱷᱚᱱ᱾ ᱭᱟ, ᱯᱷᱳᱱ᱾ ᱦᱟᱸᱰᱮ ᱠᱷᱚᱱ, ᱦᱟᱸᱰᱮ, ᱦᱟᱸᱰᱮ, ᱦᱟᱯᱮ, ᱯᱟᱠᱷᱟ ᱨᱮ, ᱯᱟᱠᱷᱟ ᱨᱮ ᱫᱩᱭᱟ᱾ ᱥᱟᱵ ᱦᱟᱛᱟᱲᱮ ᱠᱟᱹᱱᱟᱹᱧ᱾ ᱢᱟ, ᱭᱟ, ᱢᱟ, ᱭᱟ, ᱞᱟᱲᱟᱜ ᱠᱟᱱ ᱛᱤᱧ, ᱞᱚᱜᱚᱱ 108 ᱯᱷᱳᱱᱟᱹᱧ ᱢᱮ, ᱵᱷᱟᱞᱮᱭᱟ᱾ 112 ᱛᱟᱱᱟ᱾ ᱭᱟ, 1008 ᱫᱚ ᱵᱟᱝᱟ ᱭᱟ, ᱮᱴᱟᱜ ᱮ ᱢᱟᱨᱟᱣ ᱠᱟᱜ ᱭᱟ᱾ ᱭᱟ, ᱮᱴᱟᱜ, ᱮᱴᱟᱜ᱾ ᱪᱮᱫ ᱞᱮᱠᱟ ᱵᱩᱡᱷᱟᱹᱜᱼᱟ ᱦᱟᱯᱮ? ᱚᱸᱰᱮ ᱛᱟᱞᱟ ᱨᱮᱫᱚ ᱜᱩᱞᱟᱹᱭᱟᱜ ᱢᱤᱫᱴᱟᱝ ᱮᱢ ᱢᱮ᱾ ᱚᱸᱰᱮ ᱨᱮᱭᱟᱜ ᱜᱩᱞᱟᱹᱭ, ᱦᱳᱭ, ᱦᱳᱭ, ᱱᱤᱛ ᱫᱚ ᱜᱟᱱ ᱮᱱᱟ᱾ ᱞᱚᱜᱚᱱᱚᱜ ᱵᱤᱱ ᱭᱟ, ᱟᱹᱵᱤᱱ ᱫᱚ ᱵᱟᱹᱵᱤᱱ ᱢᱮᱛᱟᱜᱼᱟ᱾ ᱭᱟ, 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 ᱪᱚᱞᱚ, ᱦᱟᱸᱰᱮ ᱡᱟᱦᱟᱸ ᱨᱮᱜᱮ ᱞᱟᱝ ᱜᱤᱛᱤᱡ ᱦᱟᱛᱟᱲ ᱭᱟ, ᱪᱚᱞᱚ᱾ ᱦᱚᱸ᱾ ᱡᱟᱦᱟᱸ ᱨᱮᱜᱮ ᱞᱟᱝ ᱜᱤᱛᱤᱡ, ᱥᱟᱨ, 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 ᱦᱟᱸᱰᱮ᱾ ᱟᱵᱟᱨ ᱰᱟᱸᱰᱟ ᱨᱮ ᱯᱩᱲᱤ ᱪᱷᱤ, ᱰᱟᱸᱰᱟ ᱜᱮ ᱵᱟᱝ᱾ ᱯᱩᱲᱤ ᱪᱷᱤ, ᱞᱚ ᱫᱮ ᱟᱞᱚᱢ ᱞᱟᱹᱭᱟ᱾ ᱦᱚᱸ, ᱚᱱᱟ ᱞᱚ ᱫᱮ ᱵᱟᱝᱟ, ᱦᱟᱹᱥᱩ ᱠᱟᱫᱮᱭᱟ ᱢᱮᱛᱟ ᱠᱚ᱾ ᱵᱚᱛᱟ ᱠᱚᱨᱩᱪᱤ, ᱵᱚᱛᱟ ᱠᱚᱨᱩᱪᱤ᱾ ᱦᱮᱞᱳ᱾ ᱦᱚᱸ, ᱦᱚᱸ, ᱦᱚᱸ᱾ ᱭᱟ, ᱨᱮᱰᱤ ᱠᱟᱹᱱᱟᱹᱧ᱾ ᱚᱱᱟᱜᱮ ᱤᱧ ᱜᱟᱹᱰᱤ ᱯᱟᱨᱟ ᱦᱤᱡᱩᱜ ᱫᱚ᱾ ᱪᱮᱫ ᱜᱟᱹᱰᱤ ᱵᱟᱝ ᱦᱤᱡᱩᱜᱼᱟ ᱱᱚᱝᱠᱟᱛᱮ? ᱚᱠᱟᱨᱮ ᱟᱫᱚ? ᱠᱩᱞᱤᱭᱟᱱᱟᱧ ᱪᱟᱞᱟᱜᱼᱟ᱾ ᱠᱩᱞᱤᱭᱟᱱᱟ᱾ ᱦᱳ, ᱦᱳ, ᱦᱳ᱾ ᱦᱳ, ᱛᱚᱵᱮ ᱦᱳ᱾ ᱦᱚᱸ, ᱦᱚᱸ᱾ ᱦᱳ᱾ ᱭᱟ, ᱢᱟᱢ ᱚᱠᱟᱭᱮᱱᱟ? ᱫᱮ, ᱟᱨ ᱪᱮᱫ ᱠᱚ ᱵᱟᱢ ᱥᱟᱢᱵᱟᱣ ᱟᱠᱟᱫ? ᱪᱮᱫ ᱠᱚ ᱵᱟᱢ ᱥᱟᱢᱵᱟᱣ ᱟᱠᱟᱫ, ᱥᱟᱢᱵᱟᱣ ᱢᱮ᱾ ᱢᱟ, ᱟᱫᱚ ᱚᱠᱟᱭᱮᱱᱟ? ᱟᱫᱚᱢ ᱪᱟᱞᱟᱣ ᱩᱛᱟᱹᱨᱚᱜ ᱜᱮᱭᱟ? ᱪᱟᱞᱟᱜ ᱵᱟᱠᱷᱟᱱ ᱨᱚᱯᱚᱲ ᱮᱱᱟᱝ ᱞᱟᱝ ᱯᱟᱨᱟ ᱪᱟᱞᱟᱜ ᱟᱹᱧ᱾ ᱟᱨᱦᱚᱸ ᱢᱟᱥᱮ᱾ ᱩᱱᱟᱹᱜ ᱞᱚᱜᱚᱱᱮᱢ ᱪᱟᱞᱟᱜᱼᱟ ᱟᱫᱚ? ᱩᱱᱟᱹᱜ ᱞᱚᱜᱚᱱ ᱟᱫᱚ ᱵᱟᱹᱭ ᱵᱟᱹᱭ ᱛᱮᱫᱚ ᱦᱟᱹᱱᱠᱩ ᱠᱚ ᱵᱟᱹᱜᱤᱭᱟᱹᱧ ᱠᱟᱱᱟ, ᱩᱱᱠᱩ ᱠᱚᱲᱟ ᱠᱚ ᱨᱮᱰᱤ ᱠᱟᱱᱟ᱾ ᱫᱩ ᱵᱮᱜᱽ ᱠᱚ ᱧᱟᱢ ᱛᱟᱞᱟᱝ ᱢᱮ, ᱫᱩ ᱵᱮᱜᱽ᱾ ᱭᱟ ᱫᱟᱫᱟ, ᱟᱸᱡᱚᱢ ᱢᱮ᱾ ᱤᱧ ᱪᱟᱞᱟᱜ ᱢᱮᱱᱛᱮ ᱚᱲᱟᱜ ᱨᱮ ᱯᱩᱨᱟᱹ ᱠᱚ ᱜᱤᱨᱤᱧ ᱠᱟᱱ ᱛᱤᱧ᱾ ᱜᱤᱨᱤᱧ ᱢᱮᱭᱟ ᱠᱚ? ᱦᱳᱭ ᱭᱟ᱾ ᱭᱟ, ᱟᱹᱰᱤ ᱜᱚᱱᱰᱚᱜᱳᱲ ᱤᱧ ᱫᱚ ᱛᱚ᱾ ᱠᱟᱛᱷᱟ ᱢᱟᱧ ᱮᱢᱟᱫ ᱢᱮ ᱛᱟᱦᱮᱸᱫ, ᱪᱟᱞᱟᱜ ᱟᱞᱟᱝ ᱢᱮᱱᱛᱮ᱾ ᱦᱳᱭ᱾ ᱪᱟᱞᱟᱣ ᱩᱛᱟᱹᱨᱚᱜ ᱜᱮᱭᱟᱢ᱾ ᱦᱮᱸ᱾ ᱭᱟ, ᱱᱤᱭᱟᱹ ᱨᱮᱫᱚ ᱞᱩᱜᱽᱲᱤᱢ ᱟᱹᱜᱩ ᱟᱹᱫᱤᱧᱟ᱾ ᱭᱟ, ᱱᱤᱭᱟᱹ ᱨᱮᱫᱚ ᱛᱤᱱᱟᱹᱜ ᱞᱩᱜᱽᱲᱤ ᱥᱟᱵ ᱟᱠᱟᱱᱟ, ᱠᱚᱢ ᱡᱳᱨᱮᱢ ᱨᱟᱵᱟᱝ ᱦᱚᱪᱚᱧᱟ ᱱᱟᱦᱟᱜ᱾ ᱤᱧ ᱫᱚ ᱟᱫᱚ ᱵᱟᱝ ᱨᱟᱵᱟᱝᱤᱧᱟ᱾ ᱨᱟᱵᱟᱝ? ᱥᱟᱹᱨᱤ ᱢᱟ ᱥᱟᱹᱨᱤ ᱠᱟᱛᱷᱟ ᱜᱮ ᱢᱟᱥᱮ᱾ ᱨᱟᱵᱟᱝ᱾ ᱭᱟ, ᱟᱹᱰᱤ ᱟᱸᱴ ᱵᱤᱱ ᱦᱚᱨᱚᱵᱚᱨᱚᱜ ᱢᱟᱥᱮ᱾ ᱟᱢ ᱦᱚᱸ ᱨᱟᱵᱟᱝ ᱢᱮᱭᱟ᱾ ᱦᱚᱸ᱾ ᱤᱧ ᱦᱚᱸ ᱨᱟᱵᱟᱝ ᱤᱧᱟ᱾ ᱟᱫᱚ ᱢᱟᱥᱮ, ᱢᱟᱱᱮ ᱡᱟᱞᱟ ᱜᱮ᱾ ᱚᱱᱟ ᱢᱟ ᱨᱟᱵᱟᱝ ᱫᱤᱱ ᱢᱟ ᱦᱟᱸᱜ ᱨᱟᱵᱟᱝ ᱜᱮᱭᱟ᱾ ᱦᱳᱭ, ᱛᱚᱵᱮᱧ ᱪᱟᱞᱟᱜ ᱠᱟᱱᱟ᱾ ᱟᱫᱚ ᱪᱤᱠᱟᱹᱭᱟ? ᱪᱟᱞᱟᱜ ᱢᱚᱱᱮ ᱠᱮᱴᱮᱡ ᱠᱟᱛᱮ ᱫᱟᱫᱟ, ᱦᱳᱭ᱾ ᱦᱳᱭ᱾ ᱫᱟᱫᱟ᱾ ᱪᱟᱞᱟᱜ ᱠᱟᱱᱟ ᱵᱩᱡᱷᱟᱹᱣ᱾ ᱟᱹᱰᱤ ᱡᱟᱹᱥᱛᱤ ᱡᱷᱟᱹᱞᱮᱢ ᱪᱟᱞᱟᱜ ᱠᱟᱱ ᱫᱚ᱾ ᱡᱚᱦᱟᱨ ᱧᱚᱜ ᱢᱮ᱾ ᱟᱨᱦᱚᱸ ᱪᱟᱞᱟᱜ ᱠᱟᱱᱟ ᱢᱟ᱾ ᱡᱚᱦᱟᱨ, ᱡᱚᱦᱟᱨ᱾ ᱢᱟ ᱛᱚᱵᱮ᱾ ᱦᱳᱭ᱾ ᱴᱟᱴᱟ᱾ ᱴᱟᱴᱟ᱾ ᱪᱟᱞᱟᱜ ᱢᱮ, ᱦᱳᱭ᱾ ᱦᱮᱸ᱾ ᱵᱟᱹᱦᱩ, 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 ᱵᱟᱹᱦᱩ᱾ ᱵᱟᱹᱦᱩ ᱭᱟ, ᱵᱟᱹᱦᱩ ᱭᱟ, ᱵᱟᱹᱦᱩ ᱭᱟ᱾ ᱦᱤᱡᱩᱜ ᱢᱮᱥᱮ, ᱦᱤᱡᱩᱜ ᱢᱮᱥᱮ᱾ ᱪᱮᱫ? ᱭᱟ, ᱵᱮᱥ ᱠᱷᱚᱵᱚᱨᱤᱧ ᱟᱹᱜᱩ ᱠᱟᱜ ᱢᱮᱭᱟ᱾ ᱪᱮᱫ? ᱟᱹᱰᱤ ᱵᱟᱹᱲᱤᱡ ᱠᱷᱚᱵᱚᱨ ᱭᱟ᱾ ᱪᱮᱫ ᱵᱮᱥ ᱠᱷᱚᱵᱚᱨ? ᱱᱚᱛᱮ ᱦᱤᱡᱩᱜ ᱢᱮ, ᱱᱚᱛᱮ ᱦᱤᱡᱩᱜ ᱢᱮ, ᱱᱚᱛᱮ ᱦᱤᱡᱩᱜ ᱢᱮ᱾ ᱭᱟ, ᱤᱧ ᱫᱟᱫᱟ ᱢᱟ ᱢᱤᱫ ᱫᱤᱱ ᱮ ᱨᱮᱛᱟᱢ ᱮᱱ ᱫᱚ᱾ ᱨᱮᱛᱟᱢ ᱮᱱᱟᱭ? ᱦᱳᱭ, ᱨᱮᱛᱟᱢ ᱮᱱ ᱵᱟᱠᱷᱟᱱ ᱫᱚ᱾ ᱟᱫᱚ ᱩᱱᱤ ᱫᱚ ᱢᱟᱹᱞᱤᱠ ᱮ ᱯᱷᱳᱱ ᱞᱮᱫ ᱛᱟᱦᱮᱸᱫ, ᱟᱫᱚ ᱟᱹᱜᱩᱭᱮᱭᱟ ᱠᱚ᱾ ᱟᱢ ᱪᱮᱫ ᱮᱢ ᱞᱟᱹᱭᱮᱜᱼᱟ? ᱦᱳᱭ᱾ ᱟᱹᱜᱩ ᱫᱚ ᱵᱟᱝᱟ, ᱵᱟᱠᱷᱟᱱᱤᱧ ᱨᱟᱜᱟ᱾ ᱪᱮᱫᱟᱜ ᱮᱢ ᱨᱟᱜᱟ? ᱭᱟ, ᱟᱹᱜᱩᱭᱮᱭᱟ ᱠᱚ, ᱢᱟᱹᱞᱤᱠ ᱯᱚᱭᱥᱟ ᱵᱷᱮᱡᱟ ᱠᱟᱜ, ᱩᱱᱤ ᱟᱹᱜᱩᱭᱮᱭᱟ ᱠᱚ᱾ ᱦᱚᱸ, ᱤᱧ ᱜᱚᱴᱟᱧ ᱪᱟᱞᱟᱣ ᱠᱟᱱᱟ ᱮᱠᱞᱟ ᱜᱮ, ᱟᱨ ᱚᱠᱟᱨᱮ? ᱤᱧ ᱫᱚ ᱟᱹᱜᱩᱭ ᱠᱷᱟᱱ ᱨᱟᱜ ᱜᱤᱭᱟᱹᱧ᱾ ᱪᱮᱫᱟᱜ ᱮᱢ ᱨᱟᱜᱟ? ᱜᱚᱴᱟ ᱵᱤᱦᱟ, ᱵᱟᱯᱞᱟ, ᱵᱷᱟᱸᱰᱟᱱ, ᱠᱩᱸᱰᱟᱹᱱ ᱡᱚᱛᱚ ᱮᱠᱞᱟ ᱜᱤᱧ ᱪᱟᱞᱟᱣ ᱠᱟᱱᱟ᱾ ᱚᱦᱚ, ᱟᱫᱚ ᱨᱟᱜᱟᱢ ᱟᱫᱚ? ᱨᱟᱜ ᱵᱟᱠᱷᱟᱱᱤᱧ᱾ ᱟᱹᱜᱩᱭᱮᱭᱟ ᱵᱚ ᱤᱱᱟᱹ ᱠᱷᱟᱱ ᱟᱨ ᱪᱮᱫ ᱮᱢ ᱨᱟᱜᱟ? ᱱᱤᱡᱮ ᱦᱚᱲ ᱠᱟᱱᱟ, ᱵᱟᱵᱚᱱ ᱟᱹᱜᱩᱭᱮᱭᱟ? ᱪᱮᱫᱟᱜ? ᱮᱠᱞᱟ ᱜᱤᱧ ᱪᱟᱞᱟᱣ ᱠᱟᱱᱟ ᱤᱧ ᱫᱚ ᱜᱚᱴᱟ ᱜᱮ᱾ ᱭᱟ ᱢᱟ, ᱟᱫᱚ ᱫᱟᱫᱟ ᱵᱟᱵᱚᱱ ᱟᱹᱜᱩᱭᱮᱭᱟ ᱥᱮ ᱟᱢ ᱫᱚ ᱪᱮᱫ ᱟᱫᱚ, ᱦᱮᱸ? ᱤᱧ ᱡᱤᱣᱤ ᱨᱟᱸᱰᱤ ᱞᱮᱠᱟ ᱯᱨᱟᱭ ᱮᱠᱞᱟ ᱜᱤᱧ ᱪᱟᱞᱟᱣ ᱠᱟᱱᱟ᱾ ᱦᱟᱭ, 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 ᱫᱟᱫᱟ, ᱟᱨᱦᱚᱸ ᱱᱤᱛᱚᱜ ᱤᱧ ᱫᱚ ᱮᱠᱞᱟ ᱜᱤᱧ ᱛᱟᱦᱮᱱᱟ᱾ ᱪᱮᱫᱟᱜ? ᱤᱧ ᱫᱚ ᱡᱤᱣᱤ ᱨᱟᱸᱰᱤ ᱦᱚᱲ ᱠᱟᱹᱱᱟᱹᱧ᱾ ᱡᱤᱣᱤ ᱨᱟᱸᱰᱤ? ᱟᱫᱚ? ᱚᱱᱠᱟ ᱫᱚ ᱚᱠᱟ ᱞᱮᱠᱟᱭᱟ? ᱫᱟᱫᱟ, ᱦᱟᱱᱛᱮ ᱨᱮ ᱟᱢ ᱱᱚᱛᱮ ᱨᱮ ᱪᱮᱫ ᱞᱮᱠᱟ?